ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱟᱹᱠᱤᱞ ᱢᱟᱨᱥᱟᱞ ᱱᱟᱣᱟ ᱵᱷᱤᱰᱤᱭᱳ ᱨᱮ᱾ ᱛᱮᱦᱮᱧᱟᱜ ᱱᱟᱣᱟ ᱵᱷᱤᱰᱤᱭᱳ ᱨᱮᱫᱚ ᱵᱚᱱ ᱜᱟᱯᱟᱞ ᱢᱟᱨᱟᱣᱟ ᱟᱵᱚᱣᱟᱜ ᱯᱟᱹᱨᱤᱥ ᱠᱚᱨᱮᱱᱟᱜ ᱠᱷᱩᱸᱴ ᱠᱚ ᱤᱫᱤ ᱠᱟᱛᱮᱫ᱾ ᱡᱟᱦᱟᱸ ᱠᱷᱩᱸᱴ ᱠᱚ ᱤᱫᱤ ᱠᱟᱛᱮᱫ ᱜᱟᱯᱟᱞ ᱢᱟᱨᱟᱣ ᱟᱵᱚᱱ ᱥᱮ ᱡᱟᱦᱟᱸ ᱟᱹᱲᱟᱹ ᱠᱚ ᱦᱟᱛᱟᱣ ᱦᱩᱭ ᱠᱟᱱᱟ, ᱚᱱᱟ ᱫᱚ ᱥᱟᱱᱟᱢ ᱜᱮ ᱠᱷᱮᱨᱣᱟᱞ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱛᱩᱢᱟᱹᱞ ᱦᱩᱭ ᱠᱟᱱᱟ᱾ ᱪᱚᱞᱚ ᱛᱚᱵᱮ ᱯᱳᱭᱞᱳ ᱠᱷᱚᱡ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱥᱟᱱᱟᱢ ᱠᱚᱜᱮ᱾ ᱯᱳᱭᱞᱳ ᱨᱮᱵᱚᱱ ᱧᱮᱞᱮᱭᱟ ᱦᱟᱸᱥᱫᱟᱜ ᱯᱟᱹᱨᱤᱥ ᱨᱮᱱᱟᱜ ᱠᱷᱩᱸᱴ᱾ ᱱᱤᱭᱟᱹ ᱫᱚ ᱵᱟᱲᱟᱭ ᱫᱚᱦᱚ ᱠᱟᱜ ᱯᱮ, ᱥᱟᱱᱟᱢ ᱯᱟᱹᱨᱤᱥ ᱠᱚᱣᱟᱜ ᱜᱮ 12 ᱜᱚᱴᱟᱝ ᱠᱟᱛᱮ ᱠᱷᱩᱸᱴ ᱠᱚ ᱦᱟᱹᱴᱤᱧ ᱦᱚᱴᱚ ᱟᱠᱟᱫ ᱵᱚᱱᱟ, ᱡᱟᱦᱟᱸ ᱫᱚ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱵᱟᱰᱟᱭ ᱟᱠᱟᱱᱟ᱾ ᱯᱳᱭᱞᱳ ᱨᱮᱵᱚᱱ ᱧᱮᱞᱟ ᱦᱟᱸᱥᱫᱟᱜ ᱯᱟᱹᱨᱤᱥᱟᱜ ᱠᱷᱩᱸᱴ᱾ ᱯᱳᱭᱞᱳ ᱨᱮ ᱢᱮᱱ ᱮᱫᱟ, ᱪᱤᱞᱵᱤᱸᱫᱟ ᱦᱟᱸᱥᱫᱟᱜ, ᱟᱨᱚᱯ ᱦᱟᱸᱥᱫᱟᱜ, ᱚᱜᱽ ᱦᱟᱸᱥᱫᱟᱜ, ᱠᱟᱬᱟ ᱜᱩᱡᱟᱹ ᱦᱟᱸᱥᱫᱟᱜ, ᱛᱟᱨᱯᱚᱨᱮ ᱵᱟᱹᱭᱦᱟᱹᱲ ᱦᱟᱸᱥᱫᱟᱜ, ᱵᱟᱰᱣᱟᱨ ᱦᱟᱸᱥᱫᱟᱜ, ᱢᱩᱱᱰᱟᱹ ᱦᱟᱸᱥᱫᱟᱜ, ᱠᱟᱹᱦᱩ ᱦᱟᱸᱥᱫᱟᱜ, ᱥᱟᱸᱠ ᱦᱟᱸᱥᱫᱟᱜ, ᱥᱚᱞᱮ ᱦᱟᱸᱥᱫᱟᱜ, ᱠᱮᱸᱰᱣᱟᱨ ᱦᱟᱸᱥᱫᱟᱜ, ᱡᱩᱜᱤ ᱦᱟᱸᱥᱫᱟᱜ ᱟᱨ ᱢᱮᱱᱟᱜ ᱟᱠᱟᱫᱮᱭᱟ ᱢᱩᱪᱟᱹᱫ ᱨᱮ ᱵᱚᱰᱚ ᱦᱟᱸᱥᱫᱟᱜ᱾ ᱢᱮᱱᱠᱷᱟᱱ ᱱᱚᱰᱮ ᱱᱚᱣᱟᱴᱟᱝ ᱫᱚ ᱵᱟᱝ ᱦᱩᱭᱩᱜᱼᱟ, ᱱᱚᱣᱟ ᱵᱷᱩᱞ ᱠᱟᱱᱟ ᱵᱟᱱᱟᱢ, ᱵᱚᱰᱚ ᱦᱟᱸᱥᱫᱟᱜ᱾ ᱱᱤᱱᱟᱹᱜ ᱦᱟᱸᱥᱫᱟᱜ ᱢᱮᱱᱟᱜ ᱟᱠᱟᱫ ᱠᱚᱣᱟ, ᱦᱟᱸᱥᱫᱟᱜ ᱯᱟᱹᱨᱤᱥ ᱱᱤᱱᱟᱹᱜ ᱠᱷᱩᱸᱴ ᱨᱮᱠᱚ ᱦᱟᱹᱴᱤᱧ ᱟᱠᱟᱫ ᱵᱚᱱᱟ᱾ ᱤᱱᱟᱹ ᱯᱚᱨᱮ ᱨᱮᱱᱟᱜ ᱨᱮᱫᱚ ᱢᱮᱱᱟᱜ ᱟᱠᱟᱫᱮᱭᱟ ᱥᱚᱨᱮᱱ᱾ ᱥᱚᱨᱮᱱ ᱯᱟᱹᱨᱤᱥᱟᱜ ᱠᱷᱩᱸᱴ ᱵᱚᱱ ᱧᱮᱞᱟ᱾ ᱢᱮᱱᱫᱟ ᱥᱤᱫᱩᱯ ᱥᱚᱨᱮᱱ, ᱛᱩᱲᱠᱩ ᱞᱩᱢᱟᱹᱢ ᱥᱚᱨᱮᱱ, ᱥᱟᱫᱟ ᱥᱚᱨᱮᱱ, ᱥᱟᱫᱟ ᱥᱚᱨᱮᱱ᱾ ᱤᱱᱟᱹ ᱯᱚᱨᱮ ᱢᱮᱱᱟᱜ ᱟᱠᱟᱫᱮᱭᱟ ᱡᱳᱜᱤ ᱥᱚᱨᱮᱱ, ᱨᱚᱜ ᱞᱩᱛᱩᱨ ᱥᱚᱨᱮᱱ, ᱟᱨ ᱢᱮᱱᱟᱜ ᱟᱠᱟᱫᱮᱭᱟ ᱵᱟᱹᱡᱷᱤ ᱥᱚᱨᱮᱱ, ᱯᱳᱸᱰ ᱥᱚᱨᱮᱱ, ᱵᱟᱫᱟᱲ ᱥᱚᱨᱮᱱ, ᱥᱟᱸᱠ ᱥᱚᱨᱮᱱ, ᱢᱟᱱᱰᱟ ᱥᱚᱨᱮᱱ, ᱫᱟᱛᱮᱞᱟ ᱥᱚᱨᱮᱱ ᱟᱨ ᱢᱮᱱᱟᱜ ᱟᱠᱟᱫᱮᱭᱟ ᱠᱷᱟᱸᱰᱟ ᱥᱚᱨᱮᱱ᱾ ᱱᱤᱱᱟᱹᱜ ᱠᱷᱩᱸᱴ ᱢᱮᱱᱟᱜ ᱟᱠᱟᱫ ᱛᱟᱠᱚᱣᱟ᱾ ᱤᱱᱟᱹ ᱯᱚᱨᱮ ᱠᱷᱩᱸᱴ ᱨᱮᱵᱚᱱ ᱧᱮᱞᱮᱭᱟ ᱱᱤᱛ ᱫᱚ ᱵᱮᱥᱨᱟ, ᱵᱮᱥᱨᱟ ᱯᱟᱹᱨᱤᱥᱟᱜ ᱠᱷᱩᱸᱴ᱾ ᱢᱮᱱᱫᱟ ᱜᱟᱲ ᱵᱮᱥᱨᱟ, ᱵᱟᱹᱭᱫᱷᱟᱲ ᱵᱮᱥᱨᱟ, ᱟᱨ ᱢᱮᱱᱟᱜ ᱟᱠᱟᱫᱮᱭᱟ ᱥᱟᱹᱣᱠᱟᱹᱲᱤ ᱵᱮᱥᱨᱟ, ᱥᱟᱫᱟ ᱵᱮᱥᱨᱟ, ᱠᱟᱬᱟ ᱵᱮᱥᱨᱟ, ᱚᱵᱚᱨ ᱵᱮᱥᱨᱟ, ᱚᱜ ᱵᱮᱥᱨᱟ, ᱞᱟᱹᱛ ᱵᱮᱥᱨᱟ, ᱥᱚᱱ ᱵᱮᱥᱨᱟ, ᱞᱟᱢᱟᱜ ᱵᱮᱥᱨᱟ, ᱨᱚᱜ ᱞᱩᱛᱩᱨ ᱵᱮᱥᱨᱟ ᱟᱨ ᱠᱩᱦᱤ ᱵᱮᱥᱨᱟ᱾ ᱱᱤᱱᱟᱹᱜ ᱜᱟᱱ ᱠᱷᱩᱸᱴ ᱢᱮᱱᱟᱜ ᱟᱠᱟᱫ ᱛᱟᱠᱚᱣᱟ, ᱱᱩᱱᱟᱹᱜ ᱜᱟᱱ ᱠᱷᱩᱸᱴ ᱧᱩᱛᱩᱢ ᱵᱮᱥᱨᱟ ᱠᱚᱣᱟᱜ᱾ ᱤᱱᱟᱹ ᱯᱚᱨᱮ ᱢᱮᱱᱟᱜ ᱟᱠᱟᱫᱮᱭᱟ ᱴᱩᱰᱩ᱾ ᱴᱩᱰᱩᱣᱟᱜ ᱪᱩᱨᱩᱡ ᱴᱩᱰᱩ, ᱜᱟᱲ ᱴᱩᱰᱩ, ᱚᱜ ᱴᱩᱰᱩ, ᱠᱩᱰᱟᱹᱢ ᱴᱩᱰᱩ, ᱠᱩᱰᱟᱹᱢ, ᱟᱨ ᱢᱮᱱᱟᱜ ᱟᱠᱟᱫᱮᱭᱟ ᱞᱩᱠᱩᱭ ᱴᱩᱰᱩ, ᱵᱷᱚᱠᱛᱟ ᱴᱩᱰᱩ, ᱡᱩᱜᱤ ᱴᱩᱰᱩ, ᱫᱟᱸᱛᱮᱞᱟ ᱴᱩᱰᱩ, ᱵᱤᱴᱚᱞ ᱴᱩᱰᱩ, ᱚᱵᱚᱨ ᱴᱩᱰᱩ, ᱟᱨ ᱢᱮᱱᱟᱜ ᱟᱠᱟᱫᱮᱭᱟ ᱠᱟᱨᱦᱟᱲ ᱴᱩᱰᱩ ᱟᱨ ᱪᱤᱜᱷᱤ ᱴᱩᱰᱩ᱾ ᱱᱤᱱᱟᱹᱜ ᱜᱟᱱ ᱴᱩᱰᱩ ᱯᱟᱹᱨᱤᱥ ᱠᱚᱣᱟᱜ ᱠᱷᱩᱸᱴ ᱨᱮᱱᱟᱜ ᱧᱩᱛᱩᱢ᱾ ᱤᱱᱟᱹ ᱯᱚᱨᱮ ᱵᱚᱱ ᱧᱮᱞᱮᱭᱟ ᱢᱟᱱᱰᱤ, ᱢᱟᱱᱰᱤ ᱯᱟᱹᱨᱤᱥ ᱨᱮᱱᱟᱜ ᱠᱷᱩᱸᱴ᱾ ᱢᱤᱨᱩ ᱵᱟᱦᱟ ᱢᱟᱱᱰᱤ, ᱜᱟᱲ ᱢᱟᱱᱰᱤ, ᱵᱩᱨᱩ ᱵᱮᱨᱮᱫ ᱢᱟᱱᱰᱤ, ᱦᱮᱸᱥᱮᱞ ᱢᱟᱱᱰᱤ, ᱠᱷᱟᱲᱟ ᱡᱚᱜᱟᱣ ᱢᱟᱱᱰᱤ, ᱵᱤᱴᱚᱞ ᱢᱟᱱᱰᱤ, ᱨᱚᱛ ᱢᱟᱱᱰᱤ, ᱯᱳᱸᱰ ᱢᱟᱱᱰᱤ, ᱨᱩᱯᱟᱹ ᱢᱟᱱᱰᱤ, ᱛᱟᱨᱯᱚᱨᱮ ᱜᱚᱫᱟ ᱢᱟᱱᱰᱤ, ᱠᱮᱨᱣᱟᱨ ᱢᱟᱱᱰᱤ ᱟᱨ ᱠᱟᱬᱟ ᱢᱟᱱᱰᱤ᱾ ᱢᱟᱱᱰᱤ ᱠᱚᱣᱟᱜ ᱱᱚᱣᱟ ᱠᱷᱩᱸᱴ ᱧᱩᱛᱩᱢ ᱠᱟᱱ ᱛᱟᱠᱚᱣᱟ᱾ ᱤᱱᱟᱹ ᱯᱚᱨᱮ ᱵᱚᱱ ᱧᱮᱞᱮᱭᱟ ᱠᱤᱥᱠᱩ᱾ ᱠᱤᱥᱠᱩ ᱜᱟᱲ ᱠᱤᱥᱠᱩ, ᱠᱟᱬᱟ ᱠᱤᱥᱠᱩ, ᱥᱚᱱ ᱠᱤᱥᱠᱩ, ᱵᱤᱴᱚᱞ ᱠᱤᱥᱠᱩ, ᱡᱩᱦᱤ ᱠᱤᱥᱠᱩ, ᱡᱤᱦᱩ᱾ ᱱᱚᱣᱟ ᱡᱤᱦᱩ ᱠᱟᱱᱟ, ᱡᱤᱦᱩ ᱠᱤᱥᱠᱩ, ᱠᱟᱛᱣᱟᱨ ᱠᱤᱥᱠᱩ, ᱨᱚᱜ ᱞᱩᱛᱩᱨ ᱠᱤᱥᱠᱩ, ᱥᱟᱫᱟ ᱠᱤᱥᱠᱩ, ᱚᱵᱚᱨ ᱠᱤᱥᱠᱩ, ᱟᱨ ᱢᱮᱱᱟᱜ ᱟᱠᱟᱫᱮᱭᱟ ᱱᱚᱰᱮ ᱫᱚ ᱚᱰ ᱠᱤᱥᱠᱩ, ᱟᱰ ᱠᱤᱥᱠᱩ, ᱞᱟᱫ ᱠᱤᱥᱠᱩ ᱟᱨ ᱵᱟᱫᱟᱲ ᱠᱤᱥᱠᱩ᱾ ᱠᱤᱥᱠᱩ ᱠᱚᱣᱟᱜ ᱠᱷᱩᱸᱴ ᱧᱩᱛᱩᱢ ᱱᱚᱣᱟ ᱠᱚ ᱠᱟᱱᱟ᱾ ᱤᱱᱟᱹ ᱯᱚᱨᱮ ᱦᱮᱢᱵᱨᱚᱢ᱾ ᱦᱮᱢᱵᱨᱚᱢ ᱯᱟᱹᱨᱤᱥ ᱨᱮᱭᱟᱜ ᱠᱷᱩᱸᱴ ᱫᱚ ᱦᱩᱭᱩᱜ ᱠᱟᱱᱟ ᱜᱩᱣᱟ ᱦᱮᱢᱵᱨᱚᱢ, ᱦᱟᱺᱰᱤ ᱦᱮᱢᱵᱨᱚᱢ, ᱵᱟᱫᱟᱲ ᱦᱮᱢᱵᱨᱚᱢ, ᱜᱟᱲ ᱦᱮᱢᱵᱨᱚᱢ, ᱫᱟᱛᱮᱞᱟ ᱦᱮᱢᱵᱨᱚᱢ, ᱞᱟᱛ ᱦᱮᱢᱵᱨᱚᱢ, ᱠᱩᱣᱟᱨ ᱦᱮᱢᱵᱨᱚᱢ, ᱞᱟᱦᱮᱨ ᱦᱮᱢᱵᱨᱚᱢ, ᱥᱟᱫᱟ ᱦᱮᱢᱵᱨᱚᱢ, ᱵᱤᱴᱚᱞ ᱦᱮᱢᱵᱨᱚᱢ, ᱦᱟᱴ ᱦᱮᱢᱵᱨᱚᱢ, ᱟᱨ ᱦᱩᱭᱩᱜ ᱠᱟᱱᱟ ᱢᱩᱪᱟᱹᱫ ᱨᱮᱫᱚ ᱚᱜ ᱦᱮᱢᱵᱨᱚᱢ᱾ ᱦᱮᱢᱵᱨᱚᱢ ᱯᱟᱹᱨᱤᱥ ᱠᱚᱣᱟᱜ ᱠᱷᱩᱸᱴ ᱫᱚ ᱱᱚᱣᱟ ᱠᱚ ᱠᱟᱱᱟ᱾ ᱱᱤᱭᱟᱹ ᱯᱚᱨᱮ ᱵᱚᱱ ᱧᱮᱞᱮᱭᱟᱵᱚᱱ ᱵᱟᱥᱠᱮ᱾ ᱵᱟᱥᱠᱮ ᱯᱟᱹᱨᱤᱥ ᱨᱮᱭᱟᱜ ᱠᱷᱩᱸᱴ᱾ ᱯᱚᱴᱚᱢ ᱦᱮᱢᱵᱨᱚᱢ, ᱯᱳᱭᱞᱳ ᱨᱮ ᱯᱚᱴᱚᱢ ᱦᱮᱢᱵᱨᱚᱢ, ᱵᱷᱤᱰᱤ ᱦᱮᱢᱵᱨᱚᱢ, ᱜᱟᱲ ᱦᱮᱢᱵᱨᱚᱢ, ᱠᱩᱦᱤ ᱦᱮᱢᱵᱨᱚᱢ, ᱞᱟᱫ ᱦᱮᱢᱵᱨᱚᱢ, ᱛᱟᱨᱯᱚᱨᱮ ᱴᱷᱩᱱᱴᱟᱹ ᱦᱮᱢᱵᱨᱚᱢ, ᱠᱮᱫᱣᱟᱨ ᱦᱮᱢᱵᱨᱚᱢ, ᱤᱱᱟᱹ ᱯᱚᱨᱮ ᱠᱮᱫᱣᱟᱨ ᱦᱮᱢᱵᱨᱚᱢ, ᱵᱤᱸᱫᱟᱹᱲ ᱦᱮᱢᱵᱨᱚᱢ, ᱛᱟᱨᱯᱚᱨᱮ ᱞᱤᱴᱚᱞ ᱦᱮᱢᱵᱨᱚᱢ, ᱚᱜ ᱦᱮᱢᱵᱨᱚᱢ, ᱦᱮᱸᱫᱮ ᱦᱮᱢᱵᱨᱚᱢ, ᱟᱨ ᱢᱮᱱᱟᱜ ᱟᱠᱟᱫᱮᱭᱟ ᱥᱚᱲᱮ ᱦᱮᱢᱵᱨᱚᱢ᱾ ᱱᱤᱱᱟᱹᱜ ᱜᱟᱱ᱾ ᱥᱚᱨᱤ, ᱱᱚᱣᱟ ᱫᱚ ᱦᱮᱢᱵᱨᱚᱢ ᱠᱚᱣᱟᱜ ᱫᱚ ᱵᱟᱝ ᱛᱟᱦᱮᱸ ᱠᱟᱱᱟ, ᱱᱚᱣᱟ ᱫᱚ ᱵᱟᱥᱠᱮ ᱠᱚᱣᱟᱜ ᱛᱟᱦᱮᱸ ᱠᱟᱱᱟ᱾ ᱱᱤᱭᱟᱹ ᱯᱚᱨᱮ ᱱᱤᱛᱚᱜ ᱫᱚᱵᱚᱱ ᱧᱮᱞᱮᱭᱟ ᱵᱟᱥᱠᱮ᱾ ᱵᱟᱥᱠᱮ, ᱯᱚᱴᱚᱢ ᱵᱟᱥᱠᱮ, ᱵᱷᱤᱰᱟᱹ ᱵᱟᱥᱠᱮ, ᱜᱟᱲ ᱵᱟᱥᱠᱮ, ᱠᱩᱦᱤ ᱵᱟᱥᱠᱮ, ᱞᱟᱫ ᱵᱟᱥᱠᱮ, ᱴᱷᱩᱱᱴᱟᱹ ᱵᱟᱥᱠᱮ, ᱠᱮᱸᱫᱣᱟᱨ ᱵᱟᱥᱠᱮ, ᱵᱤᱸᱫᱟᱹᱲ ᱵᱟᱥᱠᱮ, ᱟᱨ ᱢᱮᱱᱟᱜ ᱟᱠᱟᱫᱮᱭᱟ ᱵᱤᱴᱚᱞ ᱵᱟᱥᱠᱮ, ᱚᱜ ᱵᱟᱥᱠᱮ, ᱦᱮᱸᱫᱮ ᱵᱟᱥᱠᱮ ᱟᱨ ᱥᱚᱲᱮ ᱵᱟᱥᱠᱮ᱾ ᱱᱤᱱᱟᱹᱜ ᱜᱟᱱ ᱵᱟᱥᱠᱮ ᱠᱚᱣᱟᱜ ᱠᱷᱩᱸᱴ ᱨᱮᱭᱟᱜ ᱧᱩᱛᱩᱢ᱾ ᱱᱤᱭᱟᱹ ᱯᱚᱨᱮ ᱫᱚ ᱢᱮᱱᱟᱜ ᱟᱠᱟᱫᱮᱭᱟ ᱪᱚᱬᱮ᱾ ᱪᱚᱬᱮ ᱫᱚ ᱪᱟᱪᱟᱨ ᱦᱟᱛ ᱪᱚᱬᱮ ᱟᱨ ᱟᱨᱟᱜ ᱥᱤᱸᱫᱩᱨ ᱪᱚᱬᱮ, ᱪᱚᱯᱮᱭᱟᱨ ᱪᱚᱬᱮ, ᱥᱟᱫᱟ ᱪᱚᱬᱮ, ᱵᱤᱴᱚᱞ ᱪᱚᱬᱮ, ᱵᱚᱸᱜᱟ ᱪᱚᱬᱮ, ᱚᱵᱚᱨ ᱪᱚᱬᱮ, ᱚᱜ ᱪᱚᱬᱮ, ᱞᱟᱫ ᱪᱚᱬᱮ, ᱜᱟᱲ ᱪᱚᱬᱮ, ᱠᱟᱹᱦᱩ ᱪᱚᱬᱮ ᱟᱨ ᱱᱤᱪ ᱪᱚᱬᱮ᱾ ᱱᱤᱱᱟᱹᱜ ᱜᱟᱱ ᱪᱚᱬᱮ ᱠᱚᱣᱟᱜ ᱜᱟᱲ ᱧᱩᱛᱩᱢ ᱠᱟᱱ ᱛᱟᱠᱚᱣᱟ᱾ ᱤᱱᱟᱹ ᱯᱚᱨᱮ ᱢᱮᱱᱟᱜ ᱟᱠᱟᱫᱮᱭᱟ ᱯᱟᱹᱣᱨᱤᱭᱟᱹ᱾ ᱯᱟᱹᱣᱨᱤᱭᱟᱹ, ᱢᱟᱹᱡᱷᱤ ᱠᱷᱤᱞᱤ ᱯᱟᱹᱣᱨᱤᱭᱟᱹ, ᱥᱟᱫᱟ ᱯᱟᱹᱣᱨᱤᱭᱟᱹ, ᱚᱵᱚᱨ ᱯᱟᱹᱣᱨᱤᱭᱟᱹ, ᱵᱤᱴᱚᱞ ᱯᱟᱹᱣᱨᱤᱭᱟᱹ, ᱛᱚᱲᱮ ᱥᱩᱛᱟᱹᱢ ᱯᱟᱹᱣᱨᱤᱭᱟᱹ, ᱡᱩᱜᱤ ᱯᱟᱹᱣᱨᱤᱭᱟᱹ, ᱨᱚᱜ ᱞᱩᱛᱩᱨ ᱯᱟᱹᱣᱨᱤᱭᱟᱹ, ᱛᱩᱲᱠᱩ, ᱱᱚᱰᱮ ᱛᱩᱲᱠᱩ, ᱚᱨᱚᱜ ᱞᱩᱛᱩᱨ ᱯᱟᱹᱣᱨᱤᱭᱟᱹ, ᱤᱱᱟᱹ ᱯᱚᱨᱮ ᱛᱩᱲᱠᱩ ᱯᱟᱹᱣᱨᱤᱭᱟᱹ, ᱠᱟᱬᱟ ᱯᱟᱹᱣᱨᱤᱭᱟᱹ, ᱜᱤᱫᱤ ᱯᱟᱹᱣᱨᱤᱭᱟᱹ, ᱥᱚᱱ ᱯᱟᱹᱣᱨᱤᱭᱟᱹ ᱟᱨ ᱦᱟᱺᱰᱤ ᱯᱟᱹᱣᱨᱤᱭᱟᱹ᱾ ᱱᱚᱣᱟ ᱜᱮ ᱧᱩᱛᱩᱢ ᱠᱟᱱ ᱛᱟᱠᱚᱣᱟ ᱯᱟᱹᱣᱨᱤᱭᱟᱹ ᱠᱷᱚᱸᱰ ᱧᱩᱛᱩᱢ, ᱠᱷᱚᱸᱰ᱾ ᱤᱱᱟᱹ ᱯᱚᱨᱮ ᱨᱮᱵᱚᱱ ᱧᱮᱞᱮᱭᱟ ᱢᱩᱨᱢᱩ ᱢᱩᱪᱟᱹᱫ ᱨᱮ᱾ ᱢᱩᱨᱢᱩ ᱠᱚᱣᱟᱜ ᱠᱷᱚᱸᱰ ᱫᱚ ᱠᱟᱱᱟ ᱴᱤᱠᱟᱹ ᱢᱩᱨᱢᱩ, ᱚᱵᱚᱨ ᱢᱩᱨᱢᱩ, ᱪᱟᱢᱯᱟ ᱢᱩᱨᱢᱩ ᱟᱨ ᱠᱷᱟᱬᱟ ᱢᱩᱨᱢᱩ, ᱵᱤᱴᱚᱞ ᱢᱩᱨᱢᱩ, ᱚᱜ ᱢᱩᱨᱢᱩ, ᱞᱟᱫ ᱢᱩᱨᱢᱩ, ᱤᱱᱟᱹ ᱯᱚᱨᱮ ᱟᱫᱣᱟ ᱢᱩᱨᱢᱩ, ᱜᱟᱲ ᱢᱩᱨᱢᱩ, ᱠᱟᱬᱟ ᱢᱩᱨᱢᱩ, ᱪᱚᱯᱮᱭᱟᱨ ᱢᱩᱨᱢᱩ ᱟᱨ ᱢᱟᱹᱡᱷᱤ ᱠᱷᱤᱞᱤ ᱢᱩᱨᱢᱩ᱾ ᱱᱤᱱᱟᱹᱜ ᱜᱟᱱ ᱜᱮᱛᱟ ᱠᱚᱣᱟ ᱠᱷᱚᱸᱰ ᱧᱩᱛᱩᱢ᱾ ᱢᱟ ᱛᱚᱵᱮ ᱛᱮᱦᱮᱧᱟᱜ ᱠᱷᱚᱸᱰ ᱨᱮᱱᱟᱜ ᱧᱩᱛᱩᱢ ᱠᱚᱫᱚ ᱱᱤᱱᱟᱹᱜ ᱛᱚᱠᱠᱚ ᱜᱮ ᱛᱟᱦᱮᱸ ᱠᱟᱱᱟ᱾ ᱚᱠᱚᱭ ᱚᱠᱚᱭ ᱚᱠᱟ ᱯᱟᱹᱨᱤᱥ ᱨᱮᱱ ᱠᱟᱱᱟ ᱯᱮ, ᱠᱷᱚᱸᱰ ᱠᱚ ᱵᱷᱟᱹᱜᱤ ᱴᱷᱤᱠ ᱫᱤᱥᱟᱹ ᱫᱚᱦᱚ ᱠᱟᱛᱟ ᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾ ᱟᱨᱦᱚᱸ ᱵᱚᱱ ᱧᱟᱯᱟᱢᱟ ᱫᱚᱥᱟᱨ ᱟᱨ ᱢᱤᱫᱴᱤᱡ ᱱᱟᱣᱟ ᱵᱷᱤᱰᱤᱭᱳ ᱨᱮ᱾